এই কান্দরের এই যে বিপজ্জনক অবস্থা আছে, এটা নিয়ে আপনারা পঞ্চায়েতে জানিয়েছেন? হ্যাঁ, একবার জানিয়েছিলাম। তারা কি বলেছেন? তারা বলছে কাজ হবে। এই যে এখানে নিচে যে ইয়েটা আছে, মাটিটা আছে, সেটা কিন্তু অলরেডি অনেকটা খেয়ে গেছে। যখন তখন রাস্তাটা কিন্তু ধস নেমে যেতে পারে। এখানে কোনো রকমের বিপজ্জনক সংকেত দেওয়া হয়নি, এটার জন্য কোনো কিছু পদক্ষেপ নেয়নি কেন? সেটা প্রশাসনিক ব্যাপার, প্রশাসনিক গাফিলতি। তো ওই রাস্তায় তো আপনারা ব্যবহার করছেন, তা আপনাদের তো কিছু বলবেন প্রশাসন বা পঞ্চায়েতে। পঞ্চায়েতকে আমরা অলরেডি বলেছি। পঞ্চায়েত এখন পর্যন্ত টেন্ডারও করেনি, কাজও আরম্ভ করতেও পারেনি। তো এটা নিয়ে আপনারা কি করতে চাইছেন? এটা নিয়ে আমরা দরকার হলে বৃহত্তর আন্দোলন করব। যেহেতু এটা আমাদের লোকাল রাস্তা 1 নম্বর, আর যেহেতু রাস্তাটা আমাদের ট্রাইবাল এলাকার মধ্যে পড়ছে। ওই রাস্তাটা কোন কোন গ্রাম ব্যবহার করে? ওটা আমাদের ওয়েস্ট বেঙ্গলের মধ্যে কামারনবরম আর নবলক্ষ্মী, মানে কাপিষ্টা জিপির মধ্যে পড়বে সেটা। আপনার নাম? নঈম ᱠᱤᱥᱠᱩ᱾ ᱥᱩᱨ ᱨᱮ ᱡᱟᱦᱟᱸ ᱥᱚᱰᱚᱜ ᱢᱮᱱᱟᱜᱼᱟ, ᱱᱚᱣᱟ ᱥᱚᱰᱚᱜ ᱨᱮ ᱢᱤᱫ ᱱᱟᱠᱷᱟ ᱫᱷᱚᱥ ᱧᱩᱨᱦᱟᱹᱣ ᱠᱟᱱᱟ᱾ ᱱᱚᱣᱟ ᱪᱟᱞᱟᱜ ᱦᱤᱡᱩᱜ ᱟᱯᱮ ᱪᱮᱫ ᱥᱩᱵᱤᱫᱷᱟ ᱯᱮ ᱵᱩᱡᱷᱟᱹᱣ ᱮᱫᱟ? ᱥᱩᱵᱤᱫᱷᱟ ᱫᱚ ᱵᱟᱝ, ᱱᱚᱣᱟ ᱫᱩᱨᱜᱷᱚᱴᱚᱱᱟ ᱦᱩᱭᱩᱜ ᱨᱮᱱᱟᱜ ᱢᱤᱫᱴᱮᱡ ᱤᱭᱟᱹ ᱠᱟᱱᱟ, ᱱᱮᱣᱛᱟ ᱞᱮᱠᱟ ᱯᱟᱲᱟᱜ ᱠᱟᱱᱟ᱾ ᱟᱫᱚ ᱱᱚᱣᱟ ᱫᱤᱱ ᱠᱟᱞᱚᱢ ᱨᱮ ᱵᱟᱹᱲᱤᱡ ᱠᱟᱱᱟ ᱫᱟᱜ ᱡᱚᱠᱷᱚᱡ, ᱱᱤᱠᱟᱱ ᱫᱤᱱ ᱜᱮ, ᱫᱤᱱ ᱠᱟᱞᱚᱢ ᱨᱮ᱾ ᱟᱫᱚ ᱱᱤᱛ ᱫᱷᱟᱹᱨᱤᱡ ᱦᱚᱸ ᱚᱠᱚᱭ ᱵᱟᱲᱟᱭ ᱪᱮᱫ ᱞᱮᱠᱟ ᱵᱟᱝ ᱵᱩᱡᱽ ᱠᱟᱱᱟ, ᱵᱟᱝ ᱫᱚᱠᱚ ᱵᱮᱱᱟᱣ ᱠᱚ ᱢᱮᱱᱮᱫ ᱠᱟᱱ ᱛᱟᱦᱮᱸᱫ ᱠᱚ, ᱵᱟᱝ ᱫᱚ ᱵᱮᱱᱟᱣᱟ, ᱟᱫᱚ ᱚᱠᱚᱨ ᱱᱤᱛ ᱫᱷᱟᱹᱨᱤᱡ ᱮᱱᱛᱮ᱾ ᱯᱚᱧᱪᱟᱭᱮᱛ ᱨᱮᱯᱮ ᱵᱟᱲᱟᱭ ᱦᱚᱪᱚ ᱟᱠᱟᱫ ᱠᱚᱣᱟ? ᱦᱮᱸ, ᱚᱱᱟ ᱫᱚᱠᱚ ᱵᱟᱲᱟᱭ ᱦᱚᱪᱚ ᱟᱠᱟᱫ ᱠᱚᱜᱮᱭᱟ, ᱵᱟᱲᱟᱭ ᱫᱚ ᱵᱟᱲᱟᱭ ᱜᱮᱭᱟ ᱠᱚ, ᱤᱧ ᱫᱚᱠᱚ ᱧᱮᱞ ᱞᱮᱫᱟ, ᱥᱟᱨᱵᱷᱮ ᱞᱮᱫᱟ ᱠᱚ, ᱦᱮᱡ ᱵᱟᱲᱟ ᱞᱮᱱᱟ ᱠᱚ ᱯᱟᱨᱴᱤ ᱨᱮᱱ ᱪᱤᱞᱤ ᱠᱚᱪᱚ᱾ ᱟᱪᱪᱷᱟ, ᱪᱟᱞᱟᱜ ᱦᱤᱡᱩᱜ ᱦᱚᱨ ᱨᱮ ᱵᱤᱯᱚᱫ ᱡᱮ ᱦᱩᱭ ᱫᱟᱲᱮᱭᱟᱜᱼᱟ, ᱚᱱᱠᱟᱱᱟᱜ ᱡᱟᱦᱟᱱᱟᱜ ᱥᱚᱝᱠᱮᱛ ᱵᱟᱠᱚ ᱮᱢ ᱠᱟᱫᱟ ᱪᱮᱫᱟᱜ? ᱚᱱᱟ ᱱᱤᱭᱮ ᱡᱟᱦᱟᱱᱟᱜ ᱯᱮ ᱞᱟᱹᱭ ᱠᱟᱫᱟ? ᱚᱱᱟ ᱱᱤᱭᱮ ᱫᱚ ᱵᱟᱹᱧ ᱵᱩᱡᱽ ᱠᱟᱫᱟ, ᱚᱱᱟ ᱫᱚ ᱯᱟᱥᱮᱡ ᱵᱟᱠᱚ ᱮᱢ ᱠᱟᱫᱟ, ᱡᱟᱦᱟᱱᱟᱜ ᱥᱚᱝᱠᱮᱛ ᱦᱚᱸ ᱵᱟᱹᱱᱩᱜᱼᱟ, ᱡᱟᱦᱟᱱᱟᱜ ᱚᱱᱠᱟᱱᱟᱜ ᱢᱟ᱾ ᱮᱠᱮᱱ ᱡᱟ ᱢᱮᱱᱟᱜᱼᱟ ᱪᱮᱫ ᱮᱱᱮ ᱚᱱᱠᱟ ᱜᱮ ᱢᱮᱱᱟᱜᱼᱟ, ᱡᱟᱦᱟᱱᱟᱜ ᱚᱱᱠᱟ ᱤᱭᱟᱹ ᱦᱚᱸ ᱡᱮ ᱥᱮ ᱵᱟᱢᱯᱟᱨ ᱴᱟᱢᱯᱟᱨ ᱚᱱᱠᱟ ᱦᱚᱸ ᱡᱟᱹᱱᱩᱜ ᱵᱟᱹᱱᱩᱜᱼᱟ, ᱵᱚᱞᱮ ᱥᱞᱳ ᱥᱮ ᱚᱱᱠᱟᱱᱟᱜ ᱡᱟᱦᱟᱱᱟᱜ ᱵᱟᱹᱱᱩᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱡᱚᱭ ᱠᱩᱢᱟᱨ ᱢᱩᱨᱢᱩ᱾